ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 14 ᱠᱩᱱᱟᱹᱢᱤ ᱡᱟᱹᱨᱩᱢ ᱢᱟᱦᱟ ᱟᱨ ᱵᱟᱝ 2 ᱡᱩᱱ ᱥᱩᱠᱩᱞᱵᱟᱨ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ, ᱱᱚᱜᱼᱚᱭ ᱵᱚᱱ ᱧᱮᱞᱮᱜᱼᱟ ᱢᱩᱨᱢᱩ ᱵᱟᱠᱷᱳᱞ᱾ ᱛᱮᱦᱮᱧ ᱱᱚᱰᱮ ᱵᱟᱯᱞᱟ ᱜᱤᱨᱟᱹ ᱛᱚᱞ ᱦᱩᱭᱩᱜ ᱠᱟᱱᱟ, ᱜᱚᱥᱚ ᱵᱟᱯᱞᱟ, ᱢᱮᱱᱫᱚ ᱢᱟᱨᱮ ᱵᱟᱯᱞᱟ ᱨᱮᱭᱟᱜ ᱜᱤᱨᱟᱹ ᱛᱚᱞ ᱦᱩᱭᱩᱜ ᱠᱟᱱᱟ᱾ ᱟᱨ ᱫᱮᱞᱟ ᱵᱚ ᱚᱱᱟ ᱵᱷᱤᱛᱤᱨ ᱥᱮᱱ ᱜᱮᱵᱚ ᱵᱚᱞᱚ ᱞᱮᱱ ᱜᱮ᱾ ᱜᱟᱶᱛᱟ ᱯᱮᱲᱟ ᱠᱚᱫᱚ ᱟᱞᱚᱯᱮ ᱜᱤᱨᱟᱹᱭᱟᱠᱚᱣᱟ᱾ ᱵᱟᱝ ᱛᱮᱫᱚ ᱱᱟᱦᱟᱜ ᱵᱟᱝ ᱜᱟᱱᱚᱜ ᱠᱟᱱ ᱫᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱪᱟᱹᱞᱩ ᱟᱠᱟᱱᱟ ᱱᱚᱜᱼᱚᱭ᱾ ᱱᱚᱰᱮ ᱵᱚᱱ ᱧᱮᱞ ᱫᱟᱲᱮᱭᱟᱜ ᱠᱟᱱᱟ, ᱯᱮᱲᱟ ᱞᱤᱥᱴ ᱪᱟᱹᱞᱩ ᱟᱠᱟᱱᱟ᱾ ᱚᱠᱚᱭ ᱪᱚᱰᱚᱨᱟ ᱮᱱᱛᱮ ᱫᱚ? ᱯᱟᱪᱮ ᱚᱱᱟ ᱦᱚᱸᱧ ᱵᱷᱩᱞ ᱟᱠᱟᱫ ᱠᱷᱟᱡ, ᱯᱟᱪᱮ ᱱᱟᱦᱟᱜ ᱤᱧ ᱵᱷᱩᱞ ᱟᱠᱟᱫ ᱜᱮᱭᱟ᱾ ᱛᱟᱦᱞᱮᱢ ᱵᱷᱩᱞ ᱟᱠᱟᱫ, ᱟᱫᱚᱢ ᱞᱟᱹᱭᱮᱫ ᱠᱷᱟᱱ ᱫᱚ ᱵᱷᱩᱞᱩᱜ ᱠᱟᱱ ᱜᱮᱭᱟ᱾ ᱦᱳᱭ, ᱟᱫᱚ ᱚᱠᱟᱢ ᱠᱟᱹᱢᱤᱭᱟ, ᱚᱱᱟ ᱫᱚ ᱜᱚᱲᱚ ᱜᱮ ᱵᱟᱠᱚ ᱦᱟᱱᱮᱢ ᱚᱠᱟ ᱞᱮᱠᱟᱭᱟ? ᱟᱢᱟᱜ ᱠᱷᱚᱱ ᱡᱚᱨᱚᱜ ᱠᱟᱱᱟ᱾ ᱦᱳᱭ᱾ ᱱᱟᱰᱮ ᱦᱮᱸᱥᱮᱞ ᱜᱷᱩᱴᱩ ᱥᱩᱥᱟᱹᱨ, ᱦᱮᱸᱥᱮᱞ ᱜᱷᱩᱴᱩ ᱴᱷᱮᱱ ᱠᱷᱚᱱ ᱯᱟᱪᱮ ᱥᱤᱨᱤᱭᱟᱞ ᱠᱟᱱᱟ ᱚᱱᱟ ᱫᱚ᱾ ᱢᱟᱱᱛᱟᱱ ᱠᱩᱪᱤᱢᱩᱱᱤ ᱢᱟᱹᱡᱷᱤ ᱵᱟᱵᱟ, ᱥᱟᱺᱜᱤᱧ ᱠᱷᱚᱱ ᱜᱮ ᱟᱹᱞᱤᱧᱟᱜ ᱜᱚᱰ ᱡᱚᱦᱟᱨ ᱟᱛᱟᱝ ᱫᱟᱨᱟᱢ ᱥᱟᱶᱛᱮ ᱥᱟᱱᱟᱢ ᱠᱚᱵᱤᱱ ᱟᱹᱲᱛᱤ ᱦᱟᱹᱴᱤᱧ ᱟᱠᱚᱣᱟ ᱢᱮᱱᱛᱮ ᱟᱹᱞᱤᱧᱟᱜ ᱟᱸᱥ᱾ ᱚᱞ ᱠᱩᱞ ᱨᱮᱱᱟᱜ ᱫᱤᱥ ᱦᱩᱫᱤᱥ ᱫᱚ ᱱᱚᱣᱟ ᱠᱟᱱᱟ, ᱟᱹᱵᱤᱱ ᱡᱟᱦᱟᱸ ᱯᱚᱱ ᱯᱟᱣᱱᱟ ᱵᱤᱱ ᱚᱞ ᱠᱩᱞ ᱟᱠᱟᱫᱼᱟ, ᱚᱱᱟ ᱨᱮᱱᱟᱜ ᱛᱮᱞᱟ ᱞᱤᱧ ᱚᱞ ᱠᱮᱜᱼᱟ ᱟᱨ ᱯᱚᱱ ᱜᱚᱸᱰᱟ ᱪᱮᱫ ᱞᱮᱠᱟ ᱞᱟᱝ ᱮᱯᱮᱢᱟ, ᱚᱱᱟ ᱨᱮᱱᱟᱜ ᱦᱤᱥᱟᱹᱵ ᱞᱟᱛᱟᱨ ᱨᱮᱞᱤᱧ ᱚᱞ ᱥᱚᱫᱚᱨ ᱠᱮᱜᱼᱟ᱾ ᱡᱟᱦᱮᱨ ᱫᱟᱨᱮ ᱢᱟᱹᱡᱷᱤ ᱢᱟᱹᱰᱞᱟᱹ 10 ᱴᱟᱠᱟ, ᱡᱚᱜᱚ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱵᱷᱚᱞᱦᱚᱭ 5 ᱴᱟᱠᱟ, ᱥᱤᱸᱜᱟᱹᱲ ᱴᱷᱮᱸᱜᱟ 5 ᱴᱟᱠᱟ, ᱦᱤᱞᱤᱛ 5 ᱴᱟᱠᱟ, ᱛᱤᱛᱨᱤ 10 ᱴᱟᱠᱟ, ᱞᱚᱞᱚ ᱫᱟᱜ ᱵᱟᱥᱟᱝ ᱫᱟᱜ 15 ᱴᱟᱠᱟ, ᱥᱚᱝ ᱪᱷᱟᱲᱟᱣᱱᱤ 10 ᱴᱟᱠᱟ, ᱡᱷᱩᱨᱤ ᱡᱷᱟᱹᱱᱴᱤ ᱯᱮᱭᱟ, ᱠᱟᱹᱥᱤ ᱴᱟᱺᱰᱤ ᱚᱛᱟ ᱫᱟᱲᱮ ᱢᱤᱫᱴᱟᱹᱝ, ᱵᱮᱸᱜᱟᱲ ᱴᱷᱮᱠᱟ ᱢᱤᱫᱴᱟᱹᱝ, ᱦᱟᱺᱰᱤ ᱴᱩᱠᱩᱡ ᱢᱤᱫᱴᱟᱹᱝ, ᱪᱟᱹᱰᱤ ᱥᱤᱸᱫᱩᱨ, ᱵᱚᱦᱚᱜ ᱥᱚᱲᱮ ᱯᱮ ᱠᱟᱴᱷᱟ, ᱵᱟᱞᱟ ᱞᱚᱥᱚᱫ, ᱵᱟᱞᱟ ᱠᱤᱭᱟᱹ, ᱵᱟᱞᱟ ᱠᱟᱨᱦᱟ, ᱵᱟᱞᱟ ᱪᱩᱠᱟᱹᱜ, ᱱᱟᱹᱢᱩᱠ ᱛᱟᱹᱢᱩᱠ, ᱨᱤᱝᱲᱤ ᱰᱷᱟᱹᱝᱲᱤ ᱨᱟᱦᱟᱢ, ᱯᱚᱱ ᱜᱚᱸᱰᱟ ᱤᱫᱤ ᱠᱚ 15 ᱦᱚᱲ ᱜᱮ ᱦᱤᱡᱩᱜ ᱯᱮ᱾ ᱯᱟᱸᱡᱟ ᱴᱷᱮᱠᱟᱣ ᱤᱝᱨᱮᱡᱤ ᱢᱟᱹᱦᱤᱛ 29/6/2023 ᱦᱤᱛ ᱜᱩᱨᱩᱵᱟᱨ ᱛᱟᱨᱟᱥᱤᱧ ᱵᱮᱲᱟ 4 ᱴᱟᱲᱟᱝ ᱚᱠᱛᱚ ᱨᱮ ᱥᱮᱴᱮᱨᱚᱜ ᱯᱮ᱾ ᱵᱟᱯᱞᱟ ᱨᱮᱱᱟᱝ ᱵᱤᱦᱤᱛ ᱠᱚ ᱟᱹᱵᱤᱱᱤᱡ ᱠᱩᱲᱤ ᱜᱤᱫᱽᱨᱟᱹ ᱧᱩᱛᱩᱢ ᱛᱮ ᱥᱩᱱᱩᱢ ᱥᱟᱥᱟᱝ ᱵᱚᱸᱜᱟ ᱠᱟᱛᱮ ᱠᱩᱲᱤ ᱜᱤᱫᱽᱨᱟᱹ ᱥᱟᱡᱽ ᱥᱟᱯᱟᱵ, ᱟᱫᱣᱟ ᱪᱟᱣᱞᱮ ᱤᱛᱩᱫ ᱥᱤᱸᱫᱩᱨ ᱨᱮᱭᱟᱜ ᱥᱟᱯᱟᱵ ᱠᱚ ᱟᱹᱜᱩ ᱠᱟᱛᱮ ᱫᱟᱫᱟ ᱦᱤᱞᱤ ᱠᱤᱱ ᱥᱮᱴᱮᱨᱚᱜ ᱢᱟ᱾ ᱚᱱᱟ ᱥᱩᱱᱩᱢ ᱥᱟᱥᱟᱝ ᱛᱮᱜᱮ ᱟᱯᱮᱭᱤᱡ ᱠᱩᱲᱤ ᱜᱤᱫᱽᱨᱟᱹ ᱱᱚᱰᱮ ᱫᱚᱞᱮ ᱚᱡᱚᱜ ᱮᱭᱟ᱾ ᱤᱱᱟᱹ ᱛᱟᱭᱚᱢ ᱤᱛᱩᱫ ᱥᱤᱸᱫᱩᱨ ᱠᱟᱹᱢᱤ ᱦᱚᱨᱟ ᱮᱦᱚᱵᱚᱜᱼᱟ᱾ ᱜᱚᱱᱚᱝ ᱥᱤᱫᱤ ᱢᱚᱬᱮ ᱢᱟᱯᱟᱧᱡᱤ ᱠᱚ ᱠᱩᱪᱤᱵᱩᱱᱤ ᱠᱷᱚᱱ ᱡᱟᱦᱟᱸ ᱯᱮ ᱥᱮᱴᱮᱨᱚᱜ ᱠᱟᱱ ᱤᱝᱨᱮᱡᱤ ᱢᱟᱹᱦᱤᱛ 30/6/2023 ᱦᱤᱛ ᱥᱩᱠᱩᱞᱵᱟᱨ ᱥᱮᱛᱟᱜ ᱵᱮᱲᱟ 9 ᱴᱟᱲᱟᱝ ᱚᱠᱛᱚ ᱛᱮᱯᱮ ᱥᱮᱴᱮᱨᱚᱜᱼᱟ᱾ ᱡᱟᱦᱟᱱᱟᱜ ᱮᱴᱠᱮᱴᱚᱬᱮ ᱯᱮ ᱵᱩᱡᱷᱟᱹᱣ ᱠᱷᱟᱱ ᱦᱚᱦᱚᱭ ᱯᱮ ᱱᱚᱣᱟ ᱱᱚᱢᱵᱚᱨ ᱛᱮ᱾ ᱡᱚᱦᱟᱨ, ᱟᱹᱞᱤᱧ ᱜᱮ ᱡᱟᱢᱰᱤᱦᱟᱹ ᱢᱟᱹᱡᱷᱤ ᱵᱟᱵᱟ᱾ ᱯᱩᱴᱲᱟᱹ ᱠᱟᱱᱟ, ᱟᱨᱚ ᱵᱚᱱ ᱧᱮᱞ ᱫᱟᱲᱮᱭᱟᱜ ᱠᱟᱱᱟ᱾ ᱟᱨ ᱢᱚᱬᱮ ᱜᱚᱴᱟᱝ ᱯᱩᱴᱲᱟᱹ ᱠᱟᱱᱟ᱾ ᱱᱤᱛᱚᱜ ᱞᱚᱴᱨᱤᱜ ᱠᱟᱱᱟ᱾ ᱚᱠᱚᱭ ᱱᱟᱦᱟᱜ ᱚᱠᱟ ᱵᱷᱟᱜᱮ ᱯᱟᱲᱟᱣᱟ, ᱩᱱᱤ ᱚᱱᱛᱮ ᱱᱟᱦᱟᱜ ᱮ ᱪᱟᱞᱟᱜᱼᱟ᱾ ᱚᱠᱚᱭ ᱚᱠᱟ ᱟᱹᱛᱩ ᱯᱟᱲᱟᱣ ᱠᱟᱱᱟᱭ, ᱚᱱᱟ ᱚᱱᱩᱥᱟᱨ ᱱᱚᱰᱮ ᱞᱚᱴᱨᱤ ᱦᱩᱭᱱᱟ᱾ ᱟᱨ ᱱᱚᱣᱟ ᱞᱚᱴᱨᱤ ᱠᱷᱟᱱ ᱫᱚ ᱢᱤᱫ ᱦᱚᱲ ᱦᱚᱸ ᱵᱟᱭ ᱟᱣᱟᱡᱟ ᱟᱨ ᱮᱴᱠᱮᱴᱚᱬᱮ ᱵᱟᱭ ᱵᱩᱡᱷᱟᱹᱣᱟ᱾ ᱟᱨ ᱱᱚᱝᱠᱟ ᱠᱷᱟᱱ ᱥᱟᱢᱮᱞᱟ ᱛᱮ ᱡᱚᱛᱚ ᱦᱚᱲ ᱠᱚ ᱧᱟᱢ ᱫᱟᱲᱮᱭᱟᱜᱼᱟ᱾ ᱢᱩᱨᱢᱩ ᱵᱟᱠᱷᱩᱞ ᱨᱮ ᱱᱚᱣᱟ ᱜᱤᱨᱟᱹ ᱛᱚᱞ ᱦᱩᱭᱱᱟ᱾ ᱟᱨ ᱴᱷᱟᱹᱣᱠᱟᱹᱭᱮᱱᱟ ᱦᱤᱡᱩᱜ ᱠᱟᱱ ᱤᱝᱨᱮᱡᱤ ᱢᱟᱹᱦᱤᱛ 29/6/2023 ᱜᱩᱨᱩᱵᱟᱨ ᱨᱮᱫᱚ ᱯᱮᱲᱟ ᱠᱚ ᱡᱟᱣᱨᱟᱜᱼᱟ᱾ ᱟᱨ 30/6/2023 ᱥᱩᱠᱩᱞᱵᱟᱨ ᱨᱮᱫᱚ ᱜᱚᱱᱚᱝ ᱥᱤᱫᱤ ᱠᱚ ᱦᱤᱡᱩᱜᱼᱟ ᱟᱨ ᱵᱟᱝ ᱜᱚᱲᱟ ᱠᱚ ᱮᱥᱮᱫᱟ᱾ ᱟᱨ ᱥᱟᱱᱟᱢ ᱠᱚᱵᱚ ᱥᱮᱴᱮᱨᱚᱜᱼᱟ ᱱᱚᱣᱟ ᱢᱩᱨᱢᱩ ᱵᱟᱠᱷᱩᱞ ᱚᱲᱟᱜ ᱨᱮ᱾ ᱟᱨ ᱨᱟᱹᱥᱠᱟᱹᱭᱟᱵᱚ, ᱮᱱᱮᱡ ᱟᱵᱚ, ᱥᱮᱨᱮᱧ ᱟᱵᱚ᱾ ᱥᱮ ᱪᱮᱫ ᱮᱢ ᱞᱟᱹᱭᱮᱫ ᱛᱟᱞᱟᱝ? ᱦᱳᱭ, ᱨᱟᱹᱥᱠᱟᱹ ᱟᱵᱚ ᱟᱫᱚ᱾ ᱟᱨ ᱪᱮᱫ ᱮᱢ ᱞᱟᱹᱭᱮᱫᱼᱟ? ᱡᱟᱦᱟᱸ ᱜᱮ ᱵᱚᱭᱦᱟ ᱢᱤᱥᱤ ᱠᱚ ᱢᱮᱱᱟᱜ ᱯᱮ ᱛᱟᱵᱚᱱᱟ, ᱡᱚᱛᱚ ᱦᱚᱲ ᱵᱚ ᱥᱮᱴᱮᱨᱚᱜᱼᱟ᱾ ᱟᱨ ᱠᱟᱠᱟ ᱦᱚᱲᱟᱜ ᱱᱟᱦᱟᱜ ᱱᱚᱣᱟ ᱫᱚ ᱜᱚᱱᱚᱝ ᱥᱤᱫᱤ᱾ ᱴᱷᱤᱠ ᱜᱮᱭᱟ, ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾